ᱯᱳᱭᱞᱳ ᱨᱮ ᱥᱟᱱᱟᱢ ᱠᱚᱜᱮ ᱥᱟᱹᱜᱩᱱ ᱡᱚᱦᱟᱨ, ᱤᱧ ᱜᱮ ᱢᱩᱱᱟᱹ ᱢᱟᱨᱰᱤ, ᱡᱚᱛᱚ ᱠᱚᱜᱮ ᱥᱟᱹᱜᱩᱱ ᱫᱟᱨᱟᱢ ᱟᱨ ᱢᱤᱫᱴᱟᱝ ᱱᱟᱣᱟ ᱵᱞᱚᱜ ᱨᱮ᱾ ᱛᱚᱵᱮ ᱥᱮᱛᱟᱜ ᱴᱟᱭᱤᱢ ᱦᱩᱭᱩᱜ ᱠᱟᱱᱟ ᱛᱟᱵᱚᱱ, ᱱᱤᱛᱚᱜ 7 ᱵᱟᱡᱟᱜ ᱠᱟᱱᱟ ᱟᱨ ᱟᱵᱚ ᱮᱠᱞᱟ ᱜᱮ ᱱᱟᱦᱟᱜ ᱫᱟᱬᱟᱱ ᱵᱚᱱ ᱦᱮᱡ ᱟᱠᱟᱱᱟ᱾ ᱚᱱᱠᱟ ᱫᱚ ᱫᱟᱹᱭ ᱰᱤᱭᱩᱴᱤ ᱵᱚᱱ ᱤᱫᱤ ᱦᱚᱴᱚ ᱠᱟᱫᱟ, ᱤᱱᱟᱹ ᱯᱚᱨᱮ ᱟᱵᱚ ᱱᱟᱦᱟᱜ ᱱᱚᱛᱮ ᱨᱮ ᱢᱤᱫᱴᱤᱡ ᱡᱚᱴᱟᱣ ᱠᱚᱲᱟ ᱢᱮᱱᱟᱭᱟ, ᱟᱵᱚ ᱚᱱᱛᱮᱱᱤᱡ ᱜᱮ᱾ ᱟᱫᱚ ᱩᱱᱤ ᱥᱟᱞᱟᱜ ᱵᱚᱱ ᱧᱟᱯᱟᱢ ᱧᱚᱜ ᱠᱟᱛᱮ ᱩᱫᱚᱭᱜᱤᱨᱤ ᱟᱨ ᱠᱷᱚᱱᱰᱚᱜᱤᱨᱤ ᱱᱟᱦᱟᱜ ᱵᱚᱱ ᱫᱟᱬᱟ ᱧᱚᱜᱮᱜᱼᱟ᱾ ᱟᱨ ᱱᱚᱰᱮ ᱦᱚᱸ ᱱᱟᱦᱟᱜ ᱱᱤᱛᱚᱜ ᱫᱚ ᱴᱤᱠᱤᱴ ᱥᱤᱥᱴᱮᱢ ᱟᱠᱟᱱᱟ, ᱴᱤᱠᱤᱴ ᱯᱟᱲᱟᱜ ᱠᱟᱱᱟ 20 ᱴᱟᱠᱟ ᱠᱟᱛᱮᱫ᱾ ᱟᱨ ᱱᱚᱰᱮᱱᱟᱜ ᱠᱷᱟᱥ ᱢᱟ ᱱᱟᱦᱟᱜ ᱚᱱᱠᱟ ᱢᱟ ᱵᱟᱵᱚᱱ ᱵᱟᱲᱟᱭ ᱟᱠᱟᱫᱼᱟ᱾ ᱱᱚᱣᱟ ᱯᱟᱥᱴᱟ ᱢᱟ ᱱᱟᱦᱟᱜ ᱠᱷᱚᱱᱰᱚᱜᱤᱨᱤ ᱠᱟᱱᱟ, ᱦᱟᱱᱟ ᱯᱟᱥᱴᱟ ᱫᱚ ᱱᱟᱦᱟᱜ ᱩᱫᱚᱭᱜᱤᱨᱤ᱾ ᱛᱚ ᱠᱷᱚᱱᱰᱚᱜᱤᱨᱤ ᱯᱟᱥᱴᱟ ᱨᱮᱫᱚ ᱠᱷᱟᱹᱞᱤ ᱜᱩᱢᱯᱷᱟ ᱠᱚᱜᱮ ᱢᱮᱱᱟᱜᱼᱟ, ᱢᱤᱫᱴᱤᱡ ᱢᱚᱱᱫᱤᱨ ᱢᱮᱱᱟᱜᱼᱟ ᱞᱟᱛᱟᱨ ᱨᱮ᱾ ᱟᱨ ᱩᱫᱚᱭᱜᱤᱨᱤ ᱯᱟᱥᱴᱟ ᱨᱮᱫᱚ ᱢᱚᱱᱫᱤᱨ ᱢᱮᱱᱟᱜᱼᱟ, ᱚᱸᱰᱮ ᱫᱚ ᱵᱟᱝ ᱫᱚ ᱯᱩᱡᱟᱹ ᱦᱩᱭᱩᱜ ᱠᱟᱱᱟ, ᱚᱸᱰᱮ ᱫᱚ ᱦᱟᱸᱜ ᱟᱹᱣᱨᱤ ᱵᱚ ᱪᱟᱞᱟᱜᱼᱟ, ᱢᱟᱲᱟᱝ ᱠᱷᱚᱱᱰᱚᱜᱤᱨᱤ ᱥᱮᱫ ᱜᱮ ᱱᱟᱦᱟᱜ ᱵᱚᱱ ᱢᱟᱲᱟᱝ ᱠᱟᱱᱟ᱾ ᱱᱚᱜᱼᱚ ᱱᱚᱝᱠᱟ, ᱚᱱᱠᱟ ᱱᱚᱰᱮᱱᱟᱜ ᱠᱷᱟᱥ ᱚᱱᱠᱟ ᱪᱮᱫ ᱦᱚᱸ ᱵᱟᱵᱚᱱ ᱵᱟᱲᱟᱭ ᱟᱠᱟᱫᱼᱟ ᱱᱚᱣᱟ ᱯᱟᱥᱴᱟ ᱨᱮᱢᱟ ᱱᱟᱦᱟᱜ᱾ ᱟᱨ ᱱᱚᱜᱼᱚ ᱱᱚᱣᱟ ᱠᱚ ᱢᱮᱱᱟᱜ ᱧᱚᱜ, ᱱᱚᱰᱮ ᱪᱮᱫ ᱵᱷᱩᱜᱟᱹᱜ ᱠᱟᱱᱟ ᱚᱱᱮ᱾ ᱟᱨ ᱢᱤᱫᱴᱟᱝ ᱜᱟᱛᱮ ᱠᱚᱲᱟ ᱛᱟᱵᱚᱱ, ᱩᱱᱤ ᱚᱱᱛᱮ ᱨᱮ ᱫᱩᱲᱩᱵ ᱟᱠᱟᱱᱟᱭ᱾ ᱟᱡᱟᱜ ᱩᱯᱨᱩᱢ ᱵᱚ ᱠᱩᱞᱤ ᱧᱚᱜᱟ, ᱚᱠᱟ ᱨᱤᱱᱤᱡ ᱠᱟᱱᱟᱭ? ᱟᱯᱮ ᱟᱹᱛᱩ ᱞᱟᱹᱭ ᱧᱚᱜ ᱟᱠᱚ ᱱᱚᱰᱮ ᱛᱟᱞᱟᱝ᱾ ᱤᱧ ᱪᱷᱟᱯᱚᱞ᱾ ᱱᱩᱭ ᱪᱷᱟᱯᱚᱞ ᱨᱤᱱᱤᱡ ᱠᱟᱱᱟᱭ᱾ ᱧᱩᱛᱩᱢ ᱛᱟᱞᱟᱝ? ᱡᱮᱡᱷᱟ ᱴᱩᱰᱩ᱾ ᱡᱮᱡᱷᱟ ᱴᱩᱰᱩ, ᱪᱷᱟᱯᱚᱞ ᱟᱹᱛᱩ ᱨᱤᱱᱤᱡ ᱠᱟᱱᱟᱭ᱾ ᱡᱟᱦᱟᱸ ᱛᱤᱥ ᱱᱚᱛᱮ ᱯᱮ ᱦᱤᱡᱩᱜ ᱠᱷᱟᱱ ᱠᱚᱱᱴᱟᱠᱴ ᱧᱚᱜ ᱯᱮ ᱱᱩᱭ ᱥᱟᱞᱟᱜ ᱱᱟᱦᱟᱜ᱾ ᱮᱵᱮᱞᱮᱵᱮᱞ ᱵᱷᱩᱵᱽᱱᱮᱥᱚᱨ ᱨᱮ ᱛᱟᱦᱮᱱ ᱠᱟᱱᱟᱭ᱾ ᱦᱮᱸ? ᱮᱵᱮᱞᱮᱵᱮᱞ ᱫᱚ ᱵᱷᱩᱵᱽᱱᱮᱥᱚᱨ ᱨᱮ ᱛᱟᱦᱮᱱ ᱠᱟᱱᱟᱭ᱾ ᱦᱳᱭ᱾ ᱚᱱᱛᱮ ᱪᱮᱫ ᱢᱮᱱᱟᱜᱼᱟ? ᱚᱱᱛᱮ ᱪᱮᱫ ᱵᱩᱨᱩ ᱢᱮᱱᱟᱜᱼᱟ᱾ ᱠᱷᱟᱹᱞᱤ ᱵᱩᱨᱩ ᱜᱮ᱾ ᱦᱟᱱᱛᱮ ᱪᱮᱛᱟᱱ ᱫᱮᱡ ᱜᱟᱱᱚᱜ ᱛᱮ? ᱪᱮᱛᱟᱱ ᱜᱟᱱᱚᱜᱼᱟ, ᱱᱚᱝᱠᱟ ᱛᱮ ᱱᱟᱦᱟᱜ᱾ ᱟᱪᱪᱷᱟ, ᱴᱷᱤᱠ ᱜᱮᱭᱟ, ᱚᱱᱛᱮ ᱱᱟᱦᱟᱜ ᱵᱚᱱ ᱧᱮᱞ ᱧᱚᱜᱟ᱾ ᱱᱚᱰᱮ ᱠᱷᱚᱱ ᱢᱟᱲᱟᱝ ᱱᱚᱛᱮᱱᱟᱜ ᱡᱟᱭᱜᱟ ᱵᱚᱱ ᱧᱮᱞ ᱧᱚᱜᱟ᱾ ᱠᱷᱟᱹᱞᱤ ᱠᱷᱟᱥ ᱫᱚ ᱱᱚᱰᱮ ᱫᱚ ᱪᱮᱫ ᱱᱟᱦᱟᱜ ᱚᱱᱠᱟ ᱧᱮᱞᱚᱜᱚᱜ ᱠᱟᱱᱟ, ᱡᱟᱦᱟᱸ ᱫᱩᱲᱩᱵ ᱡᱟᱭᱜᱟ ᱢᱮᱱᱟᱜᱼᱟ ᱟᱨ ᱡᱟᱦᱟᱸ ᱚᱱᱟ ᱠᱟᱴᱤᱝ ᱠᱟᱛᱮ ᱱᱟᱦᱟᱜ ᱠᱚ ᱚᱰᱚᱠ ᱟᱠᱟᱜᱼᱟ, ᱮᱱᱮ ᱤᱱᱟᱹ ᱠᱚᱜᱮ ᱱᱟᱦᱟᱜ ᱠᱷᱟᱥ ᱫᱷᱟᱨᱟᱧ ᱵᱩᱡᱷᱟᱹᱣᱮᱫᱼᱟ᱾ ᱱᱚᱣᱟ ᱫᱚ ᱦᱩᱭᱩᱜ ᱠᱟᱱᱟ ᱦᱟᱹᱛᱤ ᱜᱩᱢᱯᱷᱟ, ᱡᱚᱛᱚ ᱠᱷᱚᱱ ᱢᱟᱨᱟᱝᱟᱜ ᱦᱟᱹᱛᱤ ᱜᱩᱢᱯᱷᱟ ᱫᱚ ᱱᱟᱦᱟᱜ᱾ ᱚᱱᱟ ᱠᱚᱨᱮ ᱫᱩᱲᱩᱵ ᱡᱟᱭᱜᱟ ᱢᱮᱱᱟᱜᱼᱟ ᱚᱱᱠᱟᱛᱮ᱾ ᱱᱚᱣᱟ ᱯᱟᱥᱴᱟ, ᱱᱚᱣᱟ ᱠᱚᱢᱟ ᱡᱚᱛᱚ ᱫᱷᱤᱨᱤ ᱠᱟᱱᱟ ᱟᱨ ᱱᱚᱣᱟ ᱫᱚ ᱠᱟᱴᱤᱝ ᱠᱟᱛᱮ ᱠᱚ ᱵᱮᱱᱟᱣ ᱟᱠᱟᱫᱼᱟ ᱪᱮ ᱚᱱᱠᱟ ᱧᱮᱞᱚᱜ ᱠᱟᱱᱟ, ᱠᱟᱴᱤᱝ ᱠᱟᱛᱮ ᱠᱚ ᱵᱮᱱᱟᱣ ᱟᱠᱟᱫᱼᱟ, ᱛᱟᱠᱤ ᱯᱷᱤᱭᱩᱪᱟᱨ ᱨᱮ ᱟᱞᱚ ᱧᱩᱨᱩᱜ ᱢᱟ ᱱᱚᱣᱟ ᱞᱟᱛᱟᱨ ᱥᱮᱫ ᱟᱨ ᱰᱤᱡᱟᱭᱤᱱ ᱦᱚᱸ ᱧᱮᱞᱚᱜ ᱢᱟ᱾ ᱱᱚᱛᱮ ᱢᱟ ᱱᱟᱦᱟᱜ ᱵᱚᱱ ᱧᱮᱞ ᱦᱩᱭ ᱠᱮᱜᱼᱟ, ᱱᱤᱛᱚᱜ ᱱᱟᱛᱮ ᱪᱮᱛᱟᱱ ᱥᱮᱱ ᱤᱫᱤᱭᱮᱫ ᱵᱚᱱᱟ ᱱᱟᱦᱟᱜ ᱩᱱᱤ ᱡᱚᱴᱟᱣ ᱠᱚᱲᱟ ᱛᱟᱵᱚᱱ᱾ ᱚᱱᱟ ᱠᱷᱟᱹᱞᱤ ᱫᱩᱲᱩᱵ ᱡᱟᱭᱜᱟ ᱫᱚ ᱮᱵᱮᱞᱮᱵᱚᱞ ᱢᱮᱱᱟᱜᱼᱟ᱾ ᱫᱷᱤᱨᱤ ᱟᱨ ᱫᱷᱤᱨᱤ ᱠᱟᱱᱟ ᱱᱚᱣᱟ ᱠᱚᱢᱟ ᱡᱚᱛᱚ᱾ ᱡᱟᱦᱟᱸᱭ ᱠᱚ ᱱᱟᱦᱟᱜ ᱵᱚᱱ ᱧᱮᱞ ᱟᱠᱟᱫ, ᱩᱱᱠᱩ ᱢᱟᱵᱚᱱ ᱵᱟᱲᱟᱭ ᱟᱠᱟᱫ ᱜᱮᱭᱟ᱾ ᱟᱨ ᱵᱟᱜᱷᱚ ᱜᱩᱢᱯᱷᱟ, ᱵᱟᱜᱷᱚ ᱜᱩᱢᱯᱷᱟ ᱠᱟᱱᱟ ᱚᱱᱟ ᱫᱚ᱾ ᱢᱟᱱᱮ ᱩᱱᱤ ᱵᱟᱜᱷᱚ ᱞᱮᱠᱟᱭ ᱧᱮᱞᱚᱜ ᱠᱟᱱᱟ, ᱚᱱᱟ ᱤᱫᱤ ᱛᱮ ᱱᱟᱦᱟᱜ ᱵᱟᱜᱷᱚ ᱜᱩᱢᱯᱷᱟ ᱠᱚ ᱞᱟᱹᱭ ᱟᱠᱟᱫᱼᱟ᱾ ᱫᱟᱜ ᱡᱚᱦᱚᱜ ᱠᱚᱫᱚ ᱩᱢᱩᱞ ᱟᱹᱰᱤ ᱪᱮᱦᱨᱟ ᱜᱟᱱᱚᱜᱼᱟ ᱱᱚᱣᱟ ᱠᱚᱨᱮ ᱫᱚ᱾ ᱦᱟᱸᱰᱮ ᱫᱚ ᱪᱮᱫ ᱜᱩᱢᱯᱷᱟ ᱠᱟᱱ ᱪᱚ, ᱚᱞ ᱵᱟᱭ ᱧᱮᱞ ᱴᱷᱤᱠᱟᱹᱜ ᱠᱟᱱᱟ᱾ ᱟᱨ ᱦᱟᱱᱛᱮ ᱠᱷᱟᱱ ᱫᱚ ᱥᱤᱴᱤ, ᱱᱚᱛᱮ ᱦᱚᱸ ᱥᱤᱴᱤ᱾ ᱦᱟᱱᱮ ᱢᱚᱱᱫᱤᱨ ᱵᱚᱱ ᱧᱮᱞ ᱧᱟᱢᱮᱫ ᱜᱮ ᱠᱤᱪᱷᱤ ᱢᱟ᱾ ᱤᱱᱟᱹᱜ ᱜᱮ᱾ ᱱᱚᱰᱮ ᱦᱟᱹᱬᱩ ᱟᱹᱰᱤ ᱡᱳᱨ ᱢᱮᱱᱟᱜ ᱠᱚᱣᱟ ᱪᱮ? ᱦᱟᱹᱬᱩ ᱪᱮ ᱜᱟᱹᱲᱤ ᱠᱚ᱾ ᱨᱟᱜᱷᱟᱨᱟ ᱵᱚᱱ ᱫᱟᱬᱟᱱ ᱠᱟᱱᱟ ᱥᱮᱛᱟᱜ ᱥᱮᱛᱟᱜ᱾ ᱱᱚᱣᱟ ᱜᱮ ᱛᱮᱦᱮᱧᱟᱜ ᱡᱚᱜᱤᱝ ᱫᱚ ᱱᱟᱦᱟᱜ ᱟᱵᱚᱣᱟᱜ ᱫᱚ᱾ ᱮᱠᱥᱟᱨᱥᱟᱭᱤᱡᱽ ᱦᱩᱭᱩᱜ ᱠᱟᱱᱟ᱾ ᱩᱱᱟᱹᱜ ᱜᱷᱟᱹᱲᱤᱡ ᱵᱟᱭ ᱦᱩᱭᱩᱜ ᱠᱟᱱ ᱫᱚ, ᱱᱤᱛᱚᱜ ᱦᱚᱸ ᱪᱮᱦᱨᱟ ᱧᱮᱞᱚᱜᱼᱟ᱾ ᱚ, ᱱᱚᱛᱮ ᱠᱷᱚᱱ ᱧᱮᱞᱚᱜᱼᱟ? ᱮᱭᱟᱨᱯᱳᱨᱴ ᱧᱮᱞᱚᱜᱼᱟ ᱱᱚᱛᱮ ᱠᱷᱚᱱ ᱧᱮᱞᱚᱜᱼᱟ᱾ ᱟᱨ ᱱᱚᱰᱮ ᱫᱚ ᱱᱟᱦᱟᱜ ᱠᱷᱚᱱᱰᱚᱜᱤᱨᱤ ᱪᱮᱛᱟᱱ ᱨᱮ ᱚᱱᱮ ᱪᱮᱫ ᱠᱚ ᱵᱮᱱᱟᱣ ᱟᱠᱟᱫ ᱛᱟᱵᱚᱱ, ᱠᱩᱧ ᱞᱮᱠᱟ ᱧᱮᱞᱚᱜ ᱠᱟᱱᱟ, ᱰᱤᱡᱟᱭᱤᱱ ᱠᱚ ᱰᱤᱡᱟᱭᱤᱱ ᱧᱚᱜ ᱟᱠᱟᱫ᱾ ᱟᱹᱭᱩᱵ ᱡᱚᱦᱚᱜ ᱫᱚ ᱚᱱᱟ ᱠᱚᱨᱮ ᱫᱩᱲᱩᱵ ᱵᱟᱲᱟ ᱵᱮᱥ ᱵᱩᱡᱷᱟᱹᱜᱼᱟ᱾ ᱱᱚᱛᱮ ᱢᱟ ᱥᱤᱴᱤ ᱮᱨᱤᱭᱟ ᱠᱟᱱᱟ ᱚᱱᱟ ᱯᱟᱥᱴᱟ ᱢᱟ, ᱱᱚᱛᱮ ᱱᱟᱛᱮ ᱚᱱᱟ ᱛᱟᱞᱟ ᱨᱮ ᱱᱟᱦᱟᱜ ᱢᱮᱱ ᱞᱮᱠᱷᱟᱱ ᱫᱚ ᱛᱟᱞᱟ ᱨᱮᱜᱮ ᱯᱟᱞᱮ ᱫᱚ, ᱦᱟᱱᱟ ᱯᱟᱥᱴᱟ ᱨᱮ ᱩᱫᱚᱭᱜᱤᱨᱤ, ᱱᱚᱣᱟ ᱯᱟᱥᱴᱟ ᱨᱮ ᱠᱷᱚᱱᱰᱚᱜᱤᱨᱤ, ᱚᱱᱟ ᱛᱟᱞᱟ ᱥᱮᱫ ᱛᱮᱫᱚ ᱨᱟᱥᱛᱟ ᱢᱮᱱᱟᱜᱼᱟ᱾ ᱠᱷᱚᱱᱰᱚᱜᱤᱨᱤ ᱱᱟᱦᱟᱜ ᱟᱨ ᱢᱤᱫ ᱴᱷᱮᱱ ᱞᱟᱛᱟᱨ ᱴᱷᱮᱱ ᱵᱚᱱ ᱧᱮᱞ ᱧᱚᱜᱟ, ᱤᱱᱟᱹ ᱯᱚᱨᱮ ᱟᱫᱚ ᱦᱟᱱᱟ ᱩᱫᱚᱭᱜᱤᱨᱤ ᱯᱟᱥᱴᱟ ᱵᱚᱱ ᱪᱟᱞᱟᱜᱼᱟ᱾ ᱱᱚᱛᱮ ᱫᱷᱟᱹᱨᱤᱡ ᱢᱮᱱᱟᱜᱼᱟ ᱪᱮᱫ ᱠᱚᱪᱚᱝ ᱡᱟᱹᱥᱛᱤ, ᱚᱱᱛᱮ ᱡᱟᱹᱥᱛᱤ ᱡᱷᱟᱹᱞ ᱫᱚ ᱵᱟᱹᱱᱩᱜ ᱟᱹᱱᱤᱡ᱾ ᱵᱩᱡᱷᱟᱹᱜ ᱠᱟᱱᱟ ᱱᱚᱰᱮᱱᱟᱜ ᱠᱷᱟᱥ ᱫᱚ ᱦᱩᱭᱩᱜ ᱠᱟᱱᱟ ᱱᱚᱣᱟ ᱡᱟᱦᱟᱱᱟᱜ ᱫᱷᱤᱨᱤ ᱛᱮᱠᱚ ᱵᱮᱱᱟᱣ ᱟᱠᱟᱫᱼᱟ, ᱮᱱᱮ ᱤᱱᱟᱹ ᱜᱮ ᱱᱟᱦᱟᱜ ᱠᱷᱟᱥ ᱫᱚ᱾ ᱠᱷᱟᱹᱞᱤ ᱜᱚᱴᱟ ᱜᱮ ᱜᱩᱢᱯᱷᱟ ᱞᱮᱠᱟ ᱠᱚ ᱵᱮᱱᱟᱣ ᱟᱠᱟᱫ ᱛᱟᱵᱚᱱ᱾ ᱟᱨ ᱡᱟᱦᱟᱸ ᱛᱤᱱᱟᱹᱜ ᱧᱮᱧᱮᱞᱤᱭᱟᱹ ᱵᱚᱭᱦᱟ ᱢᱤᱥᱨᱟ ᱠᱚᱜᱮ ᱵᱚᱱ ᱦᱤᱡᱩᱜ, ᱜᱤᱫᱽᱨᱟᱹ ᱡᱩᱫᱤ ᱵᱚᱱ ᱟᱹᱜᱩ ᱠᱚᱣᱟ, ᱱᱤᱠᱩ ᱴᱷᱮᱱ ᱠᱷᱚᱱ ᱵᱟᱧᱪᱟᱣ ᱠᱟᱛᱮ ᱵᱚᱱ ᱫᱚᱦᱚ ᱠᱚᱣᱟ, ᱵᱚᱱᱚ ᱵᱤᱵᱷᱟᱜᱽ ᱴᱷᱮᱱ ᱠᱷᱚᱱ᱾ ᱱᱩᱠᱩ ᱵᱚᱱᱚ ᱵᱤᱵᱷᱟᱜᱽ ᱟᱹᱰᱤ ᱠᱷᱟᱛᱟ᱾ ᱚᱱᱛᱮ ᱠᱷᱚᱱ ᱢᱟ ᱱᱟᱦᱟᱜ ᱵᱚᱱ ᱦᱮᱡ ᱮᱱᱟ, ᱱᱤᱛᱚᱜ ᱱᱚᱛᱮ ᱨᱮ ᱢᱮᱱᱟᱜᱼᱟ ᱜᱚᱬᱮᱥ ᱜᱩᱢᱯᱷᱟ᱾ ᱟᱨ ᱱᱚᱰᱮᱱᱟᱜ ᱠᱷᱟᱥ ᱫᱚ ᱦᱩᱭᱩᱜ ᱠᱟᱱᱟ ᱦᱟᱹᱛᱤ ᱱᱟᱦᱟᱜ ᱠᱚ ᱵᱮᱱᱟᱣ ᱟᱠᱟᱫ ᱠᱤᱱᱟ ᱵᱟᱨᱭᱟ, ᱚᱱᱟ ᱤᱫᱤ ᱛᱮ ᱱᱟᱦᱟᱜ ᱜᱚᱬᱮᱥ ᱜᱩᱢᱯᱷᱟ ᱟᱠᱟᱫ ᱠᱚ᱾ ᱱᱚᱜᱼᱚ ᱱᱚᱰᱮ ᱚᱞ ᱟᱠᱟᱱᱟ ᱜᱚᱬᱮᱥ ᱜᱩᱢᱯᱷᱟ᱾ ᱱᱤᱠᱤᱱ ᱢᱮᱱᱟᱜ ᱠᱤᱱ ᱤᱫᱤ ᱛᱮ ᱱᱟᱦᱟᱜ ᱱᱚᱣᱟ ᱫᱚ ᱜᱚᱬᱮᱥ ᱜᱩᱢᱯᱷᱟ᱾ ᱡᱟᱦᱟᱸ ᱱᱟᱦᱟᱜ ᱟᱵᱚ ᱵᱚᱱ ᱚᱱᱩᱢᱟᱱ ᱠᱮᱜᱼᱟ, ᱡᱟᱦᱟᱸ ᱨᱮ ᱡᱟᱦᱟᱸ ᱡᱤᱱᱤᱥ ᱵᱮᱱᱟᱣ ᱟᱠᱟᱱᱟ, ᱚᱱᱟ ᱤᱫᱤ ᱠᱟᱛᱮ ᱱᱟᱦᱟᱜ ᱠᱚ ᱧᱩᱛᱩᱢ ᱟᱠᱟᱫᱼᱟ᱾ ᱡᱟᱦᱟᱸ ᱨᱮ ᱱᱟᱦᱟᱜ ᱡᱟᱦᱟᱸ ᱡᱤᱱᱤᱥ ᱵᱮᱱᱟᱣ ᱟᱠᱟᱱᱟ, ᱢᱟᱱᱮ ᱢᱤᱫ ᱴᱷᱮᱱ ᱵᱚᱱ ᱧᱮᱞ ᱠᱮᱜᱼᱟ ᱛᱟᱹᱨᱩᱵ ᱞᱮᱠᱟ ᱵᱮᱱᱟᱣ ᱟᱠᱟᱱᱟ, ᱚᱱᱟ ᱫᱚ ᱵᱟᱜᱷ ᱜᱩᱢᱯᱷᱟ᱾ ᱱᱚᱣᱟ ᱦᱩᱭᱩᱜ ᱠᱟᱱᱟ ᱜᱚᱬᱮᱥ ᱠᱤᱱ ᱵᱮᱱᱟᱣ ᱟᱠᱟᱫᱼᱟ, ᱱᱚᱰᱮ ᱫᱚ ᱜᱚᱬᱮᱥ ᱜᱩᱢᱯᱷᱟ᱾ ᱟᱨ ᱚᱱᱠᱟᱜᱮ ᱟᱹᱰᱤᱜᱟᱱ ᱢᱮᱱᱟᱜᱼᱟ ᱚᱱᱟ ᱠᱚᱨᱮ, ᱟᱞᱟᱜᱽ ᱟᱞᱟᱜᱽ ᱡᱟᱭᱜᱟ ᱟᱞᱟᱜᱽ ᱟᱞᱟᱜᱽ ᱧᱩᱛᱩᱢ, ᱡᱟᱦᱟᱸ ᱞᱮᱠᱟ ᱱᱟᱦᱟᱜ ᱠᱚ ᱵᱮᱱᱟᱣ ᱟᱠᱟᱫᱼᱟ ᱚᱱᱠᱟ ᱠᱚ ᱧᱩᱛᱩᱢ ᱟᱠᱟᱫᱼᱟ᱾ ᱛᱟᱨᱯᱚᱨᱮ ᱚᱱᱛᱮ ᱠᱷᱚᱱ ᱦᱟᱸᱜ ᱵᱚᱱ ᱦᱮᱡ ᱮᱱᱟ ᱱᱚᱣᱟ ᱯᱟᱥᱴᱟ, ᱚᱱᱟ ᱨᱮᱱᱟᱝ ᱜᱮ, ᱠᱷᱚᱱᱰᱚᱜᱤᱨᱤ ᱨᱮᱱᱟᱝ ᱜᱮ ᱟᱨ ᱢᱤᱫᱴᱟᱝ ᱞᱟᱭᱤᱱ᱾ ᱚᱸᱰᱮ ᱪᱤᱞᱤ ᱠᱚᱠᱚ ᱵᱮᱱᱟᱣ ᱟᱠᱟᱫ ᱠᱚᱣᱟ᱾ ᱫᱟᱜ ᱡᱚᱦᱚᱜ ᱫᱚ ᱯᱩᱨᱟᱹ ᱥᱮᱯᱴᱤ ᱜᱮᱭᱟ, ᱴᱮᱱᱥᱚᱱ ᱵᱟᱹᱱᱩᱜ ᱫᱟᱜ ᱡᱚᱦᱚᱜ ᱫᱚ᱾ ᱱᱚᱜᱼᱚ ᱱᱚᱝᱠᱟ ᱪᱮᱫ ᱠᱚ ᱢᱮᱱᱟᱜᱼᱟ ᱱᱚᱰᱮ ᱫᱚ ᱱᱤᱱᱟᱹᱜ ᱜᱮ᱾ ᱱᱚᱝᱠᱟᱛᱮ ᱢᱩᱨᱛᱤ, ᱱᱚᱣᱟ ᱫᱚ ᱯᱟᱞᱮ ᱱᱚᱛᱮ ᱵᱚᱱ ᱧᱮᱞ ᱠᱮᱜᱼᱟ᱾ ᱛᱚ ᱱᱚᱛᱮ ᱵᱟᱨᱦᱮ ᱥᱮᱫ ᱠᱷᱚᱱ ᱵᱚᱱ ᱧᱮᱞ ᱧᱚᱜᱟ᱾ ᱠᱷᱟᱹᱞᱤ ᱫᱷᱤᱨᱤ ᱛᱮᱜᱮ ᱠᱚ ᱵᱮᱱᱟᱣ ᱟᱠᱟᱫ ᱜᱩᱢᱯᱷᱟ᱾ ᱮᱱᱮ ᱤᱱᱟᱹ ᱠᱷᱟᱹᱛᱤᱨ ᱜᱮ ᱱᱟᱦᱟᱜ ᱠᱷᱚᱱᱰᱚᱜᱤᱨᱤ ᱫᱚ ᱧᱩᱛᱩᱢ ᱟᱠᱟᱱᱟ᱾ ᱥᱮᱫᱟᱭ ᱢᱚᱦᱟᱨᱟᱡᱟ ᱨᱟᱡᱟ ᱠᱚᱠᱚ ᱵᱮᱱᱟᱣ ᱦᱚᱴᱚ ᱟᱠᱟᱫ ᱯᱟᱞᱮᱫ᱾ ᱱᱚᱰᱮ ᱫᱚ ᱦᱩᱭᱩᱜ ᱠᱟᱱᱟ ᱨᱟᱱᱤ ᱜᱩᱢᱯᱷᱟ᱾ ᱱᱚᱣᱟ ᱫᱚ ᱨᱟᱱᱤ ᱜᱩᱢᱯᱷᱟ ᱨᱮᱱᱟᱜ, ᱨᱟᱱᱤ ᱜᱩᱢᱯᱷᱟ ᱱᱟᱦᱟᱜ ᱵᱚᱱ ᱧᱮᱞ ᱦᱩᱭ ᱠᱮᱜᱼᱟ᱾ ᱱᱚᱛᱮ ᱠᱷᱚᱱ ᱛᱟᱵᱚᱱ ᱱᱤᱛᱚᱜ ᱧᱮᱞ ᱢᱟ ᱨᱟᱱᱤ ᱜᱩᱢᱯᱷᱟ ᱨᱮᱱᱟᱜ ᱵᱷᱤᱭᱩ᱾ ᱟᱨ ᱱᱚᱣᱟ ᱠᱚᱨᱮ ᱫᱚ ᱯᱷᱚᱨᱮᱥᱴ ᱰᱤᱯᱟᱨᱴᱢᱮᱱᱴ ᱢᱮᱱᱟᱜ ᱠᱚᱣᱟ, ᱢᱚᱝᱠᱤ, ᱢᱟᱝᱠᱚᱲ ᱢᱟᱱᱮ᱾ ᱚ, ᱪᱷᱳᱴᱳ ᱦᱟᱹᱛᱤ ᱜᱩᱢᱯᱷᱟ᱾ ᱚᱱᱮ ᱛᱚᱨᱟ ᱚᱞ ᱟᱠᱟᱫ ᱠᱚ, ᱚᱠᱟᱲᱯᱩᱨ ᱜᱩᱢᱯᱷᱟ᱾ ᱱᱚᱰᱮ ᱢᱮᱱᱟᱜᱼᱟ ᱡᱚᱛᱚ, ᱡᱚᱛᱚ ᱢᱟ ᱵᱟᱝ, ᱡᱟᱦᱟᱸ ᱛᱤᱱᱟᱹᱜ ᱱᱟᱦᱟᱜ ᱱᱤᱭᱟᱹ ᱮᱨᱤᱭᱟ ᱨᱮ ᱢᱮᱱᱟᱜᱼᱟ, ᱮᱱᱮᱡ ᱛᱮ ᱱᱟᱜ᱾ ᱱᱚᱰᱮᱱᱟᱜ ᱫᱚ ᱦᱩᱭᱩᱜ ᱠᱟᱱᱟ ᱪᱷᱳᱴᱳ ᱦᱟᱹᱛᱤ ᱜᱩᱢᱯᱷᱟ, ᱡᱟᱦᱟᱸ ᱩᱱᱠᱤᱱ ᱦᱩᱰᱤᱧ ᱫᱷᱟᱨᱟ ᱦᱟᱹᱛᱤ ᱠᱚ ᱵᱮᱱᱟᱣ ᱟᱠᱟᱫ ᱠᱤᱱᱟ ᱱᱩᱠᱤᱱ ᱛᱟᱨᱟ᱾ ᱟᱨ ᱱᱚᱣᱟ ᱫᱚ ᱚᱠᱟᱲᱯᱩᱨᱤ, ᱱᱚᱣᱟ ᱫᱚ ᱦᱩᱭᱩᱜ ᱠᱟᱱᱟ ᱡᱚᱭ ᱵᱤᱡᱚᱭ ᱜᱩᱢᱯᱷᱟ᱾ ᱱᱚᱰᱮ ᱫᱚ ᱢᱚᱱᱫᱤᱨ ᱠᱟᱱᱟ, ᱠᱷᱚᱱᱰᱚᱜᱤᱨᱤ ᱯᱟᱫᱩᱠᱟ᱾ ᱞᱳᱠᱮᱥᱚᱱ ᱫᱚ ᱱᱚᱜᱼᱚᱭ ᱱᱚᱰᱮ ᱮᱢ ᱧᱚᱜ ᱟᱠᱟᱫ ᱠᱚ᱾ ᱱᱚᱰᱮ ᱪᱮᱛᱟᱱ ᱦᱚᱸᱵᱚᱱ ᱫᱮᱡ ᱞᱮᱱᱟ ᱛᱟᱦᱮᱸᱫ, ᱞᱟᱛᱟᱨ ᱥᱮᱫ ᱠᱚ᱾ ᱱᱚᱰᱮ ᱠᱤᱪᱷᱩ ᱜᱟᱱ ᱚᱞ ᱢᱮᱱᱟᱜᱼᱟ᱾ ᱟᱨ ᱱᱚᱛᱮ ᱠᱷᱚᱱ ᱵᱚᱱ ᱧᱮᱞ ᱞᱮᱠᱷᱟᱱ ᱱᱚᱜᱼᱚ ᱱᱚᱝᱠᱟ ᱧᱮᱞᱚᱜᱼᱟ᱾ ᱱᱚᱰᱮ ᱫᱚ ᱥᱤᱫᱷᱟᱹ ᱱᱚᱰᱮ ᱩᱛᱟᱹᱨ᱾ ᱱᱤᱛᱚᱜ ᱡᱟᱦᱟᱸ ᱯᱟᱥᱴᱟ ᱱᱟᱦᱟᱜ ᱵᱚᱱ ᱨᱟᱠᱟᱵ ᱠᱟᱱᱟ, ᱱᱚᱣᱟ ᱯᱟᱥᱴᱟ ᱫᱚ ᱦᱩᱭᱩᱜ ᱠᱟᱱᱟ ᱩᱫᱚᱭᱜᱤᱨᱤ ᱯᱟᱥᱴᱟ ᱵᱚᱱ ᱨᱟᱠᱟᱵ ᱠᱟᱱᱟ᱾ ᱱᱚᱰᱮ ᱫᱚ ᱚᱱᱠᱟ ᱫᱚ ᱰᱷᱮᱨ ᱫᱚ ᱯᱟᱞᱮᱫ ᱯᱩᱡᱟᱹ ᱦᱩᱭᱩᱜᱼᱟ ᱱᱚᱣᱟ ᱯᱟᱥᱴᱟ ᱨᱮᱫᱚ᱾ ᱱᱟᱥᱮ ᱵᱚᱱ ᱥᱚᱨᱴᱠᱟᱴ ᱧᱚᱜᱮᱜᱼᱟ ᱱᱟᱦᱟᱜ᱾ ᱦᱟᱱᱠᱟᱛᱮ ᱟᱹᱰᱤ ᱡᱷᱟᱹᱞᱚᱜ ᱠᱟᱱ ᱫᱚ᱾ ᱟᱫᱚ ᱞᱟᱸᱜᱟ ᱪᱟᱵᱟᱭᱮᱱᱟ ᱱᱟᱦᱟᱜ ᱯᱟᱹᱴᱤ ᱢᱟ ᱛᱟᱵᱚᱱ ᱫᱟᱫᱟ ᱦᱚᱲ ᱢᱟ᱾ ᱦᱮᱸ? ᱞᱟᱸᱜᱟ ᱜᱮ ᱵᱩᱡᱷᱟᱹᱣ ᱜᱚᱫ ᱮᱱᱟ᱾ ᱟᱨ ᱚᱱᱠᱟ ᱩᱫᱽᱜᱟᱹᱨ ᱵᱩᱡᱷᱟᱹᱜ ᱠᱟᱱᱟ, ᱟᱹᱰᱤ ᱠᱷᱟᱛᱟᱨᱱᱟᱠ᱾ ᱩᱠᱩᱨ ᱮᱭᱟᱨᱯᱳᱨᱴ? ᱚ, ᱱᱚᱛᱮ ᱠᱷᱚᱱ ᱦᱚᱸ ᱧᱮᱞᱚᱜ ᱜᱮᱭᱟ ᱮᱭᱟᱨᱯᱳᱨᱴ᱾ ᱚᱱᱮ ᱚᱱᱠᱟ ᱛᱮ ᱦᱩᱱᱟᱹᱝ ᱵᱚᱱ ᱦᱮᱡ ᱠᱚᱜᱼᱟ᱾ ᱟᱫᱚ ᱚᱱᱠᱟ ᱛᱮ ᱵᱟᱝ ᱦᱮᱡ ᱠᱟᱛᱮ ᱟᱵᱚ ᱫᱚ ᱪᱮᱫ ᱵᱚᱱ ᱪᱤᱠᱟᱹ ᱠᱮᱜᱼᱟ, ᱱᱚᱰᱮ ᱵᱚᱱ ᱰᱟᱭᱨᱮᱠᱴ ᱠᱮᱫᱟ᱾ ᱱᱚᱰᱮ ᱯᱟᱦᱪᱚ ᱢᱮᱱᱟᱜᱼᱟ, ᱟᱫᱚ ᱚᱱᱠᱟ ᱛᱮᱜᱮ ᱱᱟᱦᱟᱜ ᱵᱚᱱ ᱦᱮᱡ ᱮᱱᱟ᱾ ᱚᱱᱟ ᱤᱫᱤ ᱛᱮ ᱰᱷᱮᱨ ᱫᱚᱵᱚᱱ ᱞᱟᱸᱜᱟ ᱜᱚᱫ ᱮᱱᱟ᱾ ᱟᱨ ᱵᱟᱠᱷᱟᱱ ᱱᱟᱠᱷᱟ ᱟᱨ ᱟᱹᱰᱤ ᱡᱷᱟᱹᱞ ᱜᱮᱫᱚ, ᱠᱚᱲᱟ ᱦᱚᱲ ᱠᱟᱱᱟ ᱵᱚᱱ, ᱚᱱᱟᱛᱮ ᱥᱤᱫᱷᱟᱹ ᱵᱚᱱ ᱨᱟᱠᱟᱵ ᱮᱱᱟ᱾ ᱟᱨ ᱱᱚᱰᱮ ᱠᱷᱚᱱ ᱦᱟᱱᱛᱮ ᱢᱤᱫ ᱫᱷᱟᱣ ᱵᱚᱱ ᱧᱮᱞᱟ ᱠᱷᱚᱱᱰᱚᱜᱤᱨᱤ ᱯᱟᱥᱴᱟ᱾ ᱢᱚᱱᱫᱤᱨ ᱵᱷᱤᱛᱤᱨ ᱵᱚᱱ ᱵᱚᱞᱚ ᱟᱠᱟᱱᱟ᱾ ᱟᱨ ᱱᱚᱰᱮ ᱫᱚ ᱱᱟᱦᱟᱜ ᱚᱱᱠᱟ ᱫᱚ ᱩᱱᱤ ᱠᱩᱞᱤ ᱠᱮᱫᱟ ᱵᱚᱱ ᱜᱟᱨᱰ, ᱢᱮᱱᱮᱫᱼᱟᱭ, "ᱵᱚᱸᱜᱟ ᱴᱷᱮᱱ ᱫᱚ ᱯᱷᱳᱴᱳ ᱱᱟᱦᱟᱜ ᱟᱞᱚᱵᱤᱱ ᱩᱴᱷᱟᱹᱣ, ᱵᱟᱹᱠᱤ ᱫᱚ ᱥᱟᱭᱤᱰ ᱨᱮᱫᱚ ᱜᱟᱱᱚᱜ ᱜᱮᱭᱟ, ᱩᱴᱷᱟᱹᱣ ᱨᱮᱦᱚᱸ ᱵᱤᱱ᱾" ᱟᱨ ᱡᱟᱹᱥᱛᱤ ᱜᱷᱟᱹᱲᱤᱡ ᱫᱚ ᱱᱟᱦᱟᱜ ᱱᱚᱰᱮ ᱦᱚᱸ ᱚᱱᱠᱟ ᱵᱟᱨᱦᱮ ᱩᱱᱤ ᱥᱤᱠᱩᱨᱤᱴᱤ ᱵᱚᱱ ᱠᱩᱞᱤ ᱞᱮᱫᱮ ᱜᱮᱭᱟ ᱠᱮᱢᱮᱨᱟ ᱞᱟᱹᱜᱤᱫ ᱛᱮ, ᱟᱫᱚᱭ ᱢᱮᱱᱮᱫᱼᱟ, ᱟᱡ ᱫᱚᱭ ᱢᱮᱱᱮᱫ ᱛᱟᱦᱮᱸᱫ, ᱢᱚᱱᱫᱤᱨ ᱵᱟᱨᱦᱮ ᱫᱚ ᱜᱟᱱᱚᱜ ᱜᱮᱭᱟ, ᱵᱷᱤᱛᱤᱨ ᱨᱮ ᱥᱩᱢᱩᱝ ᱱᱟᱦᱟᱜ ᱵᱟᱭ ᱜᱟᱱᱚᱜᱼᱟ᱾ ᱡᱟᱦᱟᱸ ᱨᱮᱠᱚ ᱯᱩᱡᱟᱹᱭᱮᱫᱼᱟ ᱵᱚᱸᱜᱟ, ᱚᱱᱮ ᱚᱸᱰᱮ ᱵᱟᱝᱟᱭ ᱢᱮᱱ ᱮᱫᱟ᱾ ᱟᱫᱚ ᱟᱵᱚ ᱫᱚ ᱥᱟᱭᱤᱰ ᱠᱚᱨᱮ ᱜᱮᱵᱚᱱ ᱠᱮᱢᱮᱨᱟ ᱵᱟᱲᱟ ᱠᱮᱜᱼᱟ᱾ ᱟᱨ ᱩᱱᱟᱹᱜ ᱜᱚᱴᱟ ᱜᱚᱴᱟ ᱠᱚ ᱚᱞ ᱟᱠᱟᱫ ᱡᱮ, ᱚᱱᱟ ᱤᱫᱤ ᱛᱮ ᱱᱟᱦᱟᱜ ᱟᱵᱚ ᱡᱟᱹᱥᱛᱤ ᱨᱤᱠᱥ ᱵᱟᱵᱚᱱ ᱤᱫᱤᱭᱮᱫᱼᱟ᱾ ᱱᱚᱛᱮ ᱩᱫᱽᱜᱟᱹᱨ ᱡᱷᱟᱜ ᱡᱷᱟᱜ, ᱟᱨ ᱱᱚᱣᱟ ᱥᱚᱨᱴᱠᱟᱴ ᱛᱮᱜᱮ ᱟᱵᱚ ᱵᱚᱱ ᱪᱟᱞᱟᱜ ᱠᱟᱱᱟ᱾ ᱱᱚᱣᱟ ᱯᱟᱥᱴᱟ ᱨᱮ ᱛᱟᱦᱮᱱᱟ ᱠᱷᱚᱱᱰᱚᱜᱤᱨᱤ, ᱟᱨ ᱱᱚᱣᱟ ᱯᱟᱥᱴᱟ ᱠᱷᱚᱱᱟᱜ ᱱᱤᱛᱚᱜ ᱵᱚᱱ ᱟᱬᱜᱚᱭᱮᱱᱟ ᱩᱫᱚᱭᱜᱤᱨᱤ ᱯᱟᱥᱴᱟ ᱥᱮᱫ ᱠᱷᱚᱱ᱾ ᱵᱟᱱᱟᱨ ᱯᱟᱥᱴᱟ ᱥᱮᱫ ᱠᱷᱚᱱᱟᱜ ᱵᱚᱱ ᱟᱬᱜᱚᱭᱮᱱᱟ, ᱠᱷᱚᱱᱰᱚᱜᱤᱨᱤ ᱯᱟᱥᱴᱟ ᱥᱮᱫ ᱠᱷᱚᱱ ᱦᱚᱸ, ᱩᱫᱚᱭᱜᱤᱨᱤ ᱯᱟᱥᱴᱟ ᱥᱮᱫ ᱠᱷᱚᱱ ᱦᱚᱸ᱾ ᱱᱤᱛᱚᱜ ᱫᱚ ᱟᱵᱚᱣᱟᱜ ᱡᱚᱜᱟ ᱠᱮ ᱡᱚᱜᱟ ᱵᱚᱥ ᱨᱮᱵᱚᱱ ᱮᱱᱴᱨᱤ ᱞᱮᱜᱮ᱾ ᱟᱹᱰᱤ ᱡᱳᱨ ᱥᱤᱛᱩᱝ ᱵᱩᱡᱷᱟᱹᱣ ᱮᱱᱟ, ᱟᱫᱚ ᱱᱟᱥᱮᱱᱟᱜ ᱮᱥᱤ ᱵᱚᱱ ᱞᱟᱜᱟᱣ ᱧᱚᱜ ᱞᱮᱜᱮ᱾ ᱛᱤᱱᱟᱹᱜ ᱨᱮ ᱢᱮᱱᱟᱜᱼᱟ? 32 ᱰᱤᱜᱽᱨᱤ᱾ ᱱᱤᱛᱚᱜ ᱴᱟᱭᱤᱢ ᱦᱩᱭᱩᱜ ᱠᱟᱱᱟ 8:30 ᱟᱨ 32 ᱰᱤᱜᱽᱨᱤ ᱨᱮ ᱢᱮᱱᱟᱜᱼᱟ᱾ ᱮᱱᱠᱷᱟᱱ ᱪᱮᱫ ᱞᱮᱠᱟ ᱵᱩᱡᱷᱟᱹᱜ ᱠᱟᱱᱟ?